ᱛᱚ ᱜᱟᱭᱥ, ᱧᱮᱞ ᱫᱟᱲᱮᱭᱟᱜ ᱠᱟᱱᱟ ᱯᱮ, ᱟᱞᱮ ᱫᱚ ᱱᱚᱣᱟ ᱴᱳᱴᱳ ᱛᱮ ᱠᱷᱟᱹᱲᱤ ᱟᱹᱲᱤ ᱤᱡ ᱡᱚᱝ ᱞᱮ ᱦᱮᱡ ᱞᱮᱱᱟ᱾ अच्छा, यही नहीं, अभी और सुनिए। ᱟᱫᱚ ᱤᱡ ᱵᱷᱟᱜᱟᱣ ᱠᱟᱛᱮ ᱱᱤᱛᱚᱝ ᱫᱚ ᱚᱲᱟᱜ ᱞᱮ ᱨᱩᱣᱟᱹᱲᱚᱜ ᱠᱟᱱᱟ, ᱪᱮᱫᱟᱜ ᱡᱮ ᱟᱹᱰᱤ ᱢᱟᱨᱟᱝ ᱟᱨᱚ ᱫᱟᱜ ᱧᱮᱞᱚᱜ ᱠᱟᱱᱟ᱾ ᱛᱚ ᱚᱱᱟᱛᱮ ᱟᱹᱰᱤ ᱞᱚᱜᱚᱱ ᱜᱮ ᱚᱲᱟᱜ ᱥᱮᱫ ᱞᱮ ᱨᱩᱣᱟᱹᱲᱚᱜ ᱠᱟᱱᱟ᱾ ᱟᱞᱮ ᱫᱚ ᱯᱩᱲᱤᱭᱟᱹ ᱡᱚᱢ ᱛᱟᱞᱮ᱾ ᱛᱚ ᱯᱩᱱ ᱦᱚᱲ ᱞᱮ ᱦᱮᱡ ᱞᱮᱱᱟ, ᱯᱩᱱ ᱦᱚᱲ ᱢᱚᱫᱽᱫᱷᱮ ᱵᱟᱨ ᱦᱚᱲ ᱫᱚᱞᱤᱧ ᱤᱡ ᱠᱮᱫᱟ ᱟᱨ ᱵᱟᱨ ᱦᱚᱲ ᱫᱚ ᱵᱟᱹᱠᱤᱱ ᱦᱮᱡ ᱞᱮᱱᱟ᱾ ᱢᱤᱫ ᱦᱚᱲ ᱫᱚ ᱜᱟᱹᱰᱤ ᱪᱟᱞᱟᱜ ᱠᱟᱱ ᱛᱟᱞᱤᱧ ᱢᱮᱱᱛᱮ ᱟᱨ ᱩᱱᱤᱴᱟᱜ ᱫᱚ ᱵᱟᱭ ᱤᱡ ᱞᱮᱫᱟ᱾ ᱟᱨ ᱩᱱᱤ ᱡᱚᱛᱚ ᱞᱤᱧ ᱜᱮᱨ ᱠᱟᱜ, ᱩᱱᱤ ᱫᱚᱭ ᱤᱡ ᱠᱮᱫᱟ ᱟᱨ ᱤᱧ ᱦᱚᱸᱧ ᱤᱡ ᱠᱮᱫᱟ᱾ ᱛᱚ ᱪᱮᱫᱟᱜ ᱵᱚᱞᱮ ᱞᱟᱹᱭ ᱟᱠᱚ ᱵᱚᱞᱮ ᱥᱮᱛᱟᱜ ᱨᱮ ᱤᱡ ᱞᱮᱠᱷᱟᱱ ᱫᱚ ᱞᱟᱡ ᱥᱟᱯᱷᱟ ᱢᱚᱡᱽ ᱜᱮ, ᱚᱱᱟ ᱤᱠᱟᱹ ᱛᱮ ᱟᱹᱞᱤᱧ ᱫᱚᱞᱮ ᱦᱤᱡᱩᱜ ᱛᱮᱞᱤᱧ ᱤᱡ ᱠᱮᱫᱟ᱾ ᱛᱚ ᱚᱱᱛᱮ ᱧᱮᱞ ᱫᱟᱲᱮᱭᱟᱜ ᱠᱟᱱᱟ, ᱦᱩᱲᱩ ᱠᱚᱦᱚᱸ ᱚᱱᱠᱟ ᱵᱤᱞᱤ ᱵᱟᱲᱟ ᱟᱠᱟᱱᱟ ᱱᱟᱥᱮ ᱱᱟᱥᱮ ᱟᱹᱣᱨᱤᱜᱼᱟ᱾ ᱟᱫᱚ ᱱᱤᱛᱚᱜ ᱪᱮᱫ ᱟᱨ ᱢᱮᱱᱟᱜᱼᱟ, ᱤᱡ ᱡᱟᱭᱜᱟ ᱦᱚᱸ ᱟᱹᱰᱤ ᱥᱚᱨᱴ ᱠᱟᱱᱟ, ᱚᱱᱟᱛᱮ ᱠᱷᱟᱹᱲᱤ ᱟᱹᱲᱤ ᱞᱮ ᱪᱟᱞᱟᱜ ᱠᱟᱱᱟ ᱥᱮᱛᱟᱜ ᱨᱮ ᱟᱞᱮ ᱫᱚ ᱚᱱᱟ ᱴᱳᱴᱳ ᱛᱮ᱾ ᱧᱮᱞ ᱫᱟᱲᱮᱭᱟᱜ ᱠᱟᱱᱟ, ᱚᱱᱟ ᱴᱳᱴᱳ ᱛᱮᱞᱮ ᱪᱟᱞᱟᱣ ᱮᱱᱟ ᱟᱞᱮ ᱫᱚ ᱤᱡ ᱡᱚᱝ᱾ ᱛᱚ ᱢᱟ ᱮᱱᱠᱷᱟᱱ ᱴᱷᱤᱠ ᱜᱮᱭᱟ᱾